ᱡᱚᱦᱟᱨ ᱜᱮ ᱜᱟᱛᱮ ᱠᱚ, ᱢᱤᱫᱴᱮᱱ ᱱᱟᱣᱟ ᱵᱟᱹᱦᱩ ᱠᱩᱲᱤ ᱟᱡ ᱨᱮᱱ ᱡᱟᱶᱟᱭ ᱜᱮ ᱞᱚᱞᱚ ᱥᱩᱱᱩᱢᱮ ᱫᱩᱞ ᱟᱫᱮᱭᱟ᱾ ᱜᱟᱛᱮ ᱠᱚ, ᱱᱚᱣᱟ ᱜᱷᱟᱴᱱᱟ ᱚᱠᱟ ᱨᱮᱱᱟᱜ ᱠᱟᱱᱟ, ᱛᱤᱥ ᱦᱤᱞᱳᱜ ᱟᱜ ᱜᱷᱟᱴᱱᱟ ᱠᱟᱱᱟ ᱟᱨ ᱪᱮᱫ ᱢᱟᱢᱞᱟ ᱟᱹᱠᱷᱤᱨ ᱛᱟᱦᱮᱸ ᱞᱮᱱᱟ, ᱫᱮᱞᱟ ᱛᱮᱦᱮᱧᱟᱜ ᱱᱚᱣᱟ ᱵᱷᱤᱰᱤᱭᱳ ᱨᱮ ᱰᱤᱴᱮᱞ ᱛᱮ ᱵᱟᱲᱟᱭ ᱨᱮᱱᱟᱜ ᱵᱚᱱ ᱠᱳᱥᱤᱥᱟ᱾ ᱥᱟᱱᱟᱢ ᱠᱷᱚᱱ ᱞᱟᱦᱟ ᱨᱮᱵᱚᱱ ᱵᱟᱲᱟᱭᱟ ᱜᱟᱛᱮ ᱠᱚ, ᱱᱚᱣᱟ ᱜᱷᱟᱴᱱᱟ ᱫᱚ ᱡᱷᱟᱲᱠᱷᱚᱸᱰ ᱨᱮᱱᱟᱜ ᱠᱟᱱᱟ ᱟᱨ ᱚᱱᱠᱟᱱᱟᱜ ᱜᱷᱟᱴᱱᱟ ᱠᱟᱱᱟ ᱡᱟᱦᱟᱸ ᱫᱚ ᱟᱹᱰᱤ ᱫᱩᱠ ᱵᱷᱟᱨᱤ ᱜᱷᱟᱴᱱᱟ ᱠᱟᱱᱟ᱾ ᱛᱚ ᱫᱮᱞᱟ ᱱᱚᱣᱟ ᱜᱷᱟᱴᱱᱟ ᱠᱮ ᱵᱟᱨᱮ ᱛᱮ ᱰᱤᱴᱮᱞ ᱛᱮ ᱵᱟᱲᱟᱭ ᱨᱮᱱᱟᱜ ᱵᱚᱱ ᱠᱳᱥᱤᱥᱟ᱾ ᱢᱩᱪᱟᱹᱫ ᱦᱟᱹᱵᱤᱡ ᱱᱚᱣᱟ ᱵᱷᱤᱰᱤᱭᱳ ᱨᱮ ᱵᱟᱱᱟ ᱦᱚᱲ ᱯᱮ ᱛᱟᱦᱮᱱ ᱛᱟᱵᱚᱱᱟ᱾ ᱜᱟᱛᱮ ᱠᱚ, ᱥᱟᱱᱟᱢ ᱠᱷᱚᱱ ᱞᱟᱦᱟ ᱨᱮᱵᱚᱱ ᱵᱟᱲᱟᱭᱟ ᱠᱤ ᱥᱟᱱᱛᱷᱟᱞ ᱠᱚᱲᱟ, ᱡᱟᱦᱟᱸ ᱫᱚ ᱥᱤᱨᱤᱯ ᱛᱤᱦᱤᱧ ᱠᱷᱚᱱ 12 ᱫᱤᱱ ᱞᱟᱦᱟ ᱨᱮ ᱩᱱᱤᱭᱟᱜ ᱵᱟᱯᱞᱟ ᱦᱩᱭᱩᱜ ᱠᱟᱱᱟ, ᱟᱹᱰᱤ ᱜᱮ ᱠᱷᱩᱥᱤ ᱨᱟᱹᱥᱠᱟᱹ ᱟᱨ ᱵᱟᱹᱨᱭᱟᱹᱛ ᱪᱟᱞᱟᱣ ᱠᱟᱛᱮ ᱵᱟᱹᱦᱩ ᱠᱚ ᱟᱹᱜᱩᱭᱮ ᱠᱟᱱᱟ᱾ ᱟᱛᱳ ᱦᱚᱲ ᱢᱤᱞᱟᱹᱣ ᱠᱟᱛᱮ ᱟᱨ ᱡᱟᱦᱟᱸ ᱛᱤᱱᱟᱹᱜ ᱫᱤᱥᱚᱢ ᱯᱮᱲᱟ ᱢᱤᱞᱟᱹᱣ ᱠᱟᱛᱮ ᱩᱱᱤ ᱵᱟᱹᱦᱩ ᱠᱩᱲᱤ ᱠᱚ ᱟᱹᱜᱩᱭᱮ ᱠᱟᱱᱟ᱾ ᱞᱮᱠᱤᱱ ᱜᱟᱛᱮ ᱠᱚ, ᱱᱚᱣᱟ 10 ᱫᱤᱱ ᱨᱮᱜᱮ ᱯᱩᱨᱟᱹ ᱩᱱᱠᱩᱣᱟᱜ ᱯᱚᱨᱤᱵᱟᱨ ᱣᱟᱞᱟᱣᱟᱜ ᱯᱩᱨᱟᱹ ᱠᱮ ᱯᱩᱨᱟᱹ ᱡᱤᱱᱫᱮᱜᱤ ᱜᱮ ᱵᱚᱫᱞᱟ ᱜᱚᱫ ᱠᱟᱜ ᱛᱟᱠᱚᱣᱟ᱾ ᱫᱟᱨᱟᱥᱚᱞ ᱠᱟᱛᱷᱟ ᱫᱚ ᱱᱚᱝᱠᱟ ᱠᱟᱱᱟ, ᱡᱟᱦᱟᱸ ᱩᱱᱤ ᱵᱟᱹᱦᱩ ᱠᱩᱲᱤ ᱛᱟᱦᱮᱸ ᱞᱮᱱᱟᱭ, ᱩᱱᱤ ᱠᱚᱲᱟ ᱫᱚ ᱥᱟᱭᱟᱫ ᱵᱟᱭ ᱠᱩᱥᱤᱭᱟᱭ ᱠᱟᱱ ᱛᱟᱦᱮᱱᱟ᱾ ᱪᱮᱫᱟᱜ ᱥᱮ ᱥᱟᱱᱟᱢᱟᱜ ᱪᱤᱡᱽ ᱡᱚᱛᱚᱣᱟᱜ ᱴᱷᱤᱠ ᱜᱮ ᱛᱟᱦᱮᱸ ᱞᱮᱱᱟ᱾ ᱱᱚᱣᱟ ᱠᱟᱛᱷᱟ ᱵᱤᱞᱠᱩᱞ ᱢᱤᱫ ᱫᱷᱟᱣ ᱵᱟᱭ ᱞᱟᱹᱭ ᱞᱮᱫᱟ ᱠᱤ ᱢᱚᱛᱞᱚᱵ ᱟᱢ ᱤᱧ ᱫᱚᱧ ᱠᱩᱥᱤᱭᱟᱢ ᱠᱟᱱᱟ ᱥᱮ ᱵᱟᱝ, ᱥᱮ ᱟᱢ ᱥᱟᱶᱛᱮᱧ ᱛᱟᱦᱮᱱᱟ ᱥᱮ ᱵᱟᱝ, ᱱᱚᱣᱟ ᱠᱟᱛᱷᱟ ᱢᱤᱫ ᱫᱤᱱ ᱦᱚᱸ ᱵᱟᱭ ᱡᱤᱠᱨ ᱠᱟᱜᱼᱟ᱾ ᱞᱮᱠᱤᱱ ᱥᱟᱱᱟᱢᱟᱜ ᱴᱷᱤᱠ ᱜᱮ ᱪᱟᱞᱟᱜ ᱠᱟᱱ ᱛᱟᱦᱮᱱᱟ, ᱥᱟᱱᱟᱢᱟᱜ ᱪᱤᱡᱽ ᱱᱚᱨᱢᱟᱞ ᱪᱟᱞᱟᱜ ᱠᱟᱱ ᱛᱟᱦᱮᱱᱟ᱾ ᱡᱟᱦᱟᱸ ᱫᱚ ᱠᱩᱲᱤ ᱥᱮᱫ ᱨᱮᱱ ᱡᱟᱦᱟᱸ ᱠᱚ ᱛᱟᱦᱮᱸ ᱞᱮᱱᱟ, ᱩᱱᱠᱩ ᱦᱚᱸ ᱟᱹᱰᱤ ᱠᱷᱩᱥᱤ ᱠᱚ ᱛᱟᱦᱮᱸ ᱞᱮᱱᱟ ᱟᱨ ᱠᱚᱲᱟ ᱥᱮᱫ ᱨᱮᱱ ᱦᱚᱸ ᱟᱹᱰᱤ ᱠᱷᱩᱥᱤ ᱠᱚ ᱛᱟᱦᱮᱸ ᱞᱮᱱᱟ᱾ ᱜᱟᱛᱮ ᱠᱚ, ᱩᱱᱤ ᱡᱟᱦᱟᱸ ᱥᱟᱱᱛᱷᱟᱞ ᱠᱚᱲᱟᱭ ᱛᱟᱦᱮᱸ ᱞᱮᱱᱟ, ᱩᱱᱤ ᱫᱚ ᱟᱹᱰᱤ ᱫᱩᱠ ᱠᱚᱥᱴᱚ ᱛᱮ ᱟᱡ ᱦᱚᱸᱭ ᱦᱟᱨᱟ ᱞᱮᱱᱟ᱾ ᱪᱮᱫᱟᱜ ᱥᱮ ᱠᱟᱹᱴᱤᱡ ᱠᱟᱹᱴᱤᱡ ᱨᱮᱜᱮ ᱩᱱᱤ ᱨᱮᱱ ᱡᱟᱦᱟᱸ ᱵᱟᱵᱟᱭ ᱛᱟᱦᱮᱸ ᱞᱮᱱᱟ, ᱩᱱᱤ ᱫᱚ ᱢᱤᱫᱴᱮᱡ ᱜᱟᱹᱰᱤ ᱛᱮ ᱢᱚᱛᱞᱚᱵ ᱛᱟᱹᱠᱤᱡ ᱠᱟᱛᱮ ᱜᱚᱡ ᱮᱱᱟᱭ᱾ ᱟᱨ ᱩᱱᱤ ᱫᱚ ᱥᱤᱨᱤᱯ ᱟᱡ ᱜᱚᱜᱚ ᱟᱨ ᱟᱡ ᱨᱮᱱ ᱵᱟᱨᱭᱟ ᱫᱤᱫᱤ ᱛᱟᱹᱠᱤᱱ, ᱵᱟᱥ ᱱᱩᱠᱩ ᱢᱤᱞᱟᱹᱣ ᱠᱟᱛᱮ ᱜᱮ ᱩᱱᱤ ᱫᱚᱠᱚ ᱵᱟᱯᱞᱟ ᱞᱮᱫᱮᱭᱟ᱾ ᱜᱟᱛᱮ ᱠᱚ, ᱛᱤᱱᱟᱹᱜ ᱢᱚᱛᱞᱚᱵ ᱨᱟᱹᱥᱠᱟᱹ ᱨᱮᱱᱟᱜ ᱠᱟᱛᱷᱟ ᱛᱟᱦᱮᱸ ᱞᱮᱱᱟ ᱠᱤ ᱢᱤᱫᱴᱮᱡ ᱚᱱᱠᱟᱱᱟᱜ ᱯᱚᱨᱤᱵᱟᱨ ᱨᱮ ᱢᱤᱫᱴᱮᱡ ᱚᱱᱠᱟᱱᱤᱡ ᱵᱟᱹᱦᱩ ᱠᱩᱲᱤ ᱪᱟᱞᱟᱣ ᱮᱱᱟᱭ, ᱡᱟᱦᱟᱸ ᱫᱚ ᱯᱩᱨᱟᱹ ᱠᱮ ᱯᱩᱨᱟᱹ ᱩᱱᱠᱩᱣᱟᱜ ᱡᱤᱱᱫᱮᱜᱤ ᱜᱮ ᱵᱚᱫᱞᱟ ᱜᱚᱫ ᱠᱟᱜ ᱛᱟᱠᱚᱣᱟ᱾ ᱢᱮᱱ ᱫᱟᱲᱮᱭᱟᱜᱼᱟ ᱵᱚᱱ ᱯᱩᱨᱟᱹ ᱠᱮ ᱯᱩᱨᱟᱹ ᱡᱤᱱᱫᱮᱜᱤ ᱜᱮ ᱨᱮᱡ ᱩᱛᱟᱹᱨ ᱠᱮᱫ ᱠᱚᱣᱟ᱾ ᱫᱟᱨᱟᱥᱚᱞ ᱠᱟᱛᱷᱟ ᱫᱚ ᱱᱚᱝᱠᱟ ᱠᱟᱱᱟ ᱠᱤ ᱩᱱᱤ ᱠᱚᱲᱟ ᱜᱤᱫᱽᱨᱟᱹ ᱫᱚ ᱨᱳᱡᱽ ᱞᱮᱠᱟ ᱜᱮ ᱦᱟᱡᱽᱨᱤ ᱠᱟᱹᱢᱤ ᱪᱟᱞᱟᱜ ᱠᱟᱱ ᱛᱟᱦᱮᱱᱟ ᱟᱠᱚᱣᱟᱜ ᱚᱲᱟᱜ ᱠᱷᱚᱱ ᱞᱟᱜᱽᱵᱷᱟᱜᱽ 15 ᱠᱷᱚᱱ 20 ᱠᱤᱞᱳᱢᱤᱴᱟᱨ, ᱟᱨ ᱚᱸᱰᱮ ᱪᱟᱞᱟᱣ ᱠᱟᱛᱮ ᱩᱱᱤ ᱫᱚ ᱦᱟᱡᱽᱨᱤᱭᱮ ᱠᱷᱟᱴᱟᱜ ᱠᱟᱱ ᱛᱟᱦᱮᱱᱟ᱾ ᱜᱟᱛᱮ ᱠᱚ, ᱴᱷᱤᱠ ᱜᱮ ᱡᱚᱛᱚᱣᱟᱜ ᱪᱟᱞᱟᱜ ᱠᱟᱱ ᱛᱟᱦᱮᱱᱟ, ᱵᱟᱯᱞᱟ ᱯᱟᱨᱚᱢ ᱪᱩᱠᱟᱹᱣ ᱠᱟᱱ ᱛᱟᱦᱮᱱᱟ, ᱥᱟᱱᱟᱢ ᱯᱮᱲᱟ ᱯᱟᱹᱣᱨᱟᱹ ᱚᱲᱟᱜ ᱠᱚ ᱪᱟᱞᱟᱣ ᱪᱩᱠᱟᱹᱣ ᱠᱟᱱ ᱛᱟᱦᱮᱱᱟ, ᱞᱮᱠᱤᱱ ᱥᱟᱨᱮᱡ ᱠᱟᱱ ᱛᱟᱦᱮᱱᱟ ᱠᱤᱱ ᱱᱟᱣᱟ ᱵᱟᱹᱦᱩ ᱟᱨ ᱱᱟᱣᱟ ᱡᱟᱶᱟᱭ᱾ ᱟᱨ ᱩᱱᱤ ᱨᱮᱱ ᱜᱚᱜᱚ ᱟᱨ ᱩᱱᱤ ᱨᱮᱱ ᱡᱟᱦᱟᱸ ᱵᱟᱨᱭᱟ ᱫᱤᱫᱤ ᱛᱟᱹᱠᱤᱱ ᱠᱤᱱ ᱛᱟᱦᱮᱱᱟ, ᱩᱱᱠᱤᱱ ᱫᱚ ᱟᱹᱠᱤᱱᱟᱜ ᱣᱟᱯᱟᱥ ᱚᱲᱟᱜ ᱠᱤᱱ ᱪᱟᱞᱟᱣ ᱪᱩᱠᱟᱹᱣ ᱠᱟᱱ ᱛᱟᱦᱮᱱᱟ᱾ ᱞᱮᱠᱤᱱ ᱜᱟᱛᱮ ᱠᱚ, ᱚᱠᱚᱭ ᱵᱟᱲᱟᱭ ᱠᱟᱱ ᱛᱟᱦᱮᱱᱟ ᱠᱤ ᱚᱠᱚᱭᱟᱜ ᱢᱚᱱ ᱨᱮ ᱪᱮᱫ ᱪᱟᱞᱟᱜ ᱠᱟᱱᱟ ᱟᱨ ᱱᱚᱝᱠᱟᱱᱟᱜ ᱜᱷᱟᱴᱱᱟ ᱨᱮᱱᱟᱜ ᱟᱧᱡᱟᱢ ᱮ ᱮᱢ ᱫᱟᱲᱮᱭᱟᱜᱼᱟ, ᱱᱚᱣᱟ ᱫᱚ ᱚᱠᱚᱭ ᱦᱚᱸ ᱵᱟᱠᱚ ᱩᱢᱤᱫᱮᱫ ᱛᱟᱦᱮᱱᱟ᱾ ᱪᱮᱫᱟᱜ ᱥᱮ ᱩᱱᱤ ᱡᱟᱦᱟᱸ ᱵᱟᱹᱦᱩ ᱠᱩᱲᱤ ᱛᱟᱦᱮᱸ ᱞᱮᱱᱟ, 10 ᱫᱤᱱ ᱨᱮ ᱡᱟᱦᱟᱸ ᱚᱸᱰᱮ ᱦᱚᱲ ᱠᱚ ᱧᱮᱞ ᱠᱟᱫᱮᱭᱟ ᱟᱨ ᱠᱚ ᱵᱟᱲᱟᱭ ᱠᱟᱫᱮᱭᱟ, ᱩᱱᱠᱩ ᱫᱚᱠᱚ ᱢᱮᱱᱮᱫ ᱛᱟᱦᱮᱱᱟ ᱟᱹᱰᱤ ᱢᱚᱡᱽ ᱵᱟᱹᱦᱩ ᱠᱩᱲᱤ ᱠᱟᱱᱟᱭ᱾ ᱞᱮᱠᱤᱱ ᱩᱱᱤᱭᱟᱜ ᱡᱟᱦᱟᱸ ᱪᱮᱦᱨᱟ ᱠᱮ ᱯᱤᱪᱷᱮ ᱢᱤᱫᱴᱟᱝ ᱠᱟᱞᱟ ᱪᱮᱦᱨᱟ ᱛᱟᱦᱮᱸ ᱞᱮᱱᱟ, ᱚᱱᱟ ᱫᱚ ᱚᱠᱚᱭ ᱦᱚᱸ ᱵᱟᱠᱚ ᱵᱟᱲᱟᱭ ᱠᱟᱱ ᱛᱟᱦᱮᱱᱟ᱾ ᱜᱟᱛᱮ ᱠᱚ, ᱨᱳᱡᱽ ᱞᱮᱠᱟᱜᱮ ᱩᱱᱤ ᱥᱟᱱᱛᱷᱟᱞ ᱠᱚᱲᱟ ᱜᱤᱫᱽᱨᱟᱹ ᱫᱚ ᱡᱟᱦᱟᱸ ᱵᱟᱦᱨᱮ ᱠᱟᱹᱢᱤ ᱪᱟᱞᱟᱜ ᱠᱟᱱ ᱛᱟᱦᱮᱱᱟ, ᱦᱟᱡᱨᱤ ᱠᱟᱹᱢᱤ, ᱚᱸᱰᱮ ᱠᱷᱚᱱ ᱣᱟᱯᱟᱥ ᱮ ᱨᱩᱣᱟᱹᱲ ᱠᱟᱱᱟ᱾ ᱚᱲᱟᱜ ᱨᱮ ᱦᱮᱡ ᱠᱟᱛᱮ ᱟᱪᱟᱱᱚᱠ ᱩᱱᱤ ᱫᱚ ᱢᱤᱫᱴᱮᱡ ᱯᱟᱨᱠᱚᱢ ᱨᱮ ᱜᱤᱛᱤᱡ ᱠᱟᱱᱟ ᱟᱨ ᱩᱱᱤ ᱫᱚ ᱡᱟᱹᱯᱤᱫ ᱦᱤᱡᱩᱜ ᱠᱟᱱ ᱛᱟᱭᱟ᱾ ᱜᱟᱛᱮ ᱠᱚ, ᱡᱟᱹᱯᱤᱫ ᱛᱩᱫᱩᱜ ᱠᱟᱱ ᱛᱟᱭᱟ ᱟᱨ ᱚᱸᱰᱮ ᱜᱮ ᱩᱱᱤ ᱫᱚ ᱡᱟᱹᱯᱤᱫ ᱮᱫᱟ᱾ ᱫᱟᱠᱟ ᱡᱚᱢ ᱞᱟᱹᱜᱤᱫ ᱠᱚ ᱵᱮᱨᱮᱫᱮ ᱠᱟᱱᱟ, ᱫᱟᱠᱟᱭ ᱡᱚᱢ ᱮᱫᱟ, ᱯᱷᱤᱨ ᱪᱟᱞᱟᱣ ᱠᱟᱛᱮ ᱟᱡ ᱫᱚᱭ ᱡᱟᱹᱯᱤᱫ ᱮᱫᱟ᱾ ᱞᱮᱠᱤᱱ ᱡᱟᱦᱟᱸ ᱩᱱᱤ ᱨᱮᱱ ᱵᱟᱹᱦᱩᱭ ᱛᱟᱦᱮᱸ ᱞᱮᱱᱟ, ᱩᱱᱤ ᱫᱚ ᱩᱱ ᱦᱤᱞᱳᱜ ᱜᱮ ᱵᱟᱯᱞᱟ ᱨᱮ ᱥᱟᱨᱮᱡ ᱟᱠᱟᱱ 5 ᱠᱤᱞᱳ ᱠᱟᱹᱲᱣᱟᱹ ᱥᱩᱱᱩᱢ, ᱜᱟᱛᱮ ᱠᱚ, ᱚᱱᱟᱭ ᱫᱷᱤᱯᱟᱹᱣ ᱠᱮᱫᱟ᱾ ᱟᱨ ᱫᱷᱤᱯᱟᱹᱣ ᱠᱟᱛᱮ ᱩᱱᱤ ᱡᱟᱦᱟᱸ ᱩᱱᱤ ᱠᱚᱲᱟ ᱜᱤᱫᱽᱨᱟᱹᱭ ᱜᱤᱛᱤᱡ ᱠᱟᱱ ᱛᱟᱦᱮᱱᱟ, ᱚᱸᱰᱮ ᱪᱟᱞᱟᱣ ᱠᱟᱛᱮ ᱚᱱᱟ ᱥᱩᱱᱩᱢ ᱜᱮ ᱫᱩᱞ ᱟᱫᱮᱭᱟᱭ᱾ ᱞᱚᱞᱚ ᱥᱩᱱᱩᱢ ᱛᱟᱦᱮᱸ ᱞᱮᱱᱟ, ᱟᱨ ᱚᱱᱟ ᱞᱚᱞᱚ ᱥᱩᱱᱩᱢ ᱜᱮ ᱩᱱᱤ ᱫᱩᱞ ᱟᱫᱮᱭᱟ ᱜᱟᱛᱮ ᱠᱚ᱾ ᱟᱨ ᱩᱱᱤ ᱫᱚ ᱪᱷᱟᱴᱯᱟᱴᱟᱣ ᱛᱮ ᱡᱟᱵ ᱟᱣᱟᱡᱽ ᱠᱮᱫᱟᱭ, ᱜᱩᱞ ᱠᱮᱫᱟᱭ, ᱛᱚ ᱟᱥᱯᱟᱥ ᱨᱮᱱ ᱡᱟᱦᱟᱸ ᱟᱥ ᱯᱚᱲᱳᱥ ᱨᱮᱱ ᱦᱚᱲ ᱠᱚ ᱛᱟᱦᱮᱸ ᱞᱮᱱᱟ, ᱩᱱᱤ ᱨᱮᱱ ᱡᱟᱦᱟᱸ ᱯᱚᱲᱳᱥᱤ ᱢᱟᱨᱟᱢᱵᱟ ᱦᱚᱯᱚᱱ ᱵᱟ ᱛᱟᱠᱚ ᱡᱟᱦᱟᱸᱭ ᱠᱚ ᱛᱟᱦᱮᱸ ᱞᱮᱱᱟ, ᱡᱚᱛᱚ ᱫᱟᱹᱲ ᱠᱟᱛᱮ ᱠᱚ ᱡᱟᱢᱟᱭᱮᱱᱟ ᱟᱨ ᱩᱱᱤᱭᱟᱜ ᱥᱛᱷᱤᱛᱤ ᱧᱮᱞ ᱠᱟᱛᱮ ᱟᱹᱰᱤ ᱫᱩᱠ ᱠᱚ ᱵᱩᱡᱷᱟᱹᱣ ᱠᱮᱫᱟ᱾ ᱜᱟᱛᱮ ᱠᱚ, ᱟᱱᱟᱱ ᱯᱷᱟᱱᱟᱱ ᱨᱮ ᱩᱱᱤ ᱫᱚ ᱢᱤᱫᱴᱮᱡ ᱯᱨᱟᱭᱵᱷᱮᱴ ᱜᱟᱹᱰᱤ ᱠᱚ ᱵᱩᱠ ᱠᱮᱫᱟ ᱟᱨ ᱚᱸᱰᱮ ᱤᱫᱤ ᱠᱟᱛᱮ ᱦᱚᱥᱯᱤᱴᱟᱞ ᱠᱚ ᱯᱳᱸᱣᱪᱷᱟᱣ ᱠᱮᱫᱮᱭᱟ᱾ ᱟᱨ ᱦᱚᱥᱯᱤᱴᱟᱞ ᱨᱮ ᱡᱟᱵ ᱱᱚᱣᱟ ᱢᱟᱱᱡᱟᱨ ᱰᱚᱠᱴᱚᱨ ᱠᱚ ᱧᱮᱞ ᱠᱮᱫᱟ, ᱛᱚ ᱰᱚᱠᱴᱚᱨ ᱦᱚᱸ ᱟᱹᱰᱤ ᱫᱩᱠ ᱠᱚ ᱵᱩᱡᱷᱟᱹᱣ ᱠᱮᱫᱟ ᱟᱨ ᱱᱚᱣᱟ ᱠᱟᱛᱷᱟ ᱠᱚ ᱢᱮᱱ ᱠᱮᱫᱟ, ᱟᱹᱠᱷᱤᱨ ᱱᱤᱱ ᱢᱟᱨᱟᱝ ᱜᱷᱟᱴᱱᱟ ᱨᱮᱱᱟᱜ ᱟᱧᱡᱟᱢ ᱚᱠᱚᱭ ᱮᱢᱟᱣᱟᱫᱟ? ᱜᱟᱛᱮ ᱠᱚ, ᱡᱟᱵ ᱱᱚᱣᱟ ᱠᱟᱛᱷᱟ ᱯᱩᱨᱟᱹ ᱚᱱᱟ ᱟᱥᱯᱟᱥ ᱮᱞᱟᱠᱟ ᱨᱮ ᱯᱷᱟᱭᱞᱟᱣ ᱮᱱᱟ ᱟᱨ ᱥᱮᱸᱜᱮᱞ ᱞᱮᱠᱟ ᱱᱚᱣᱟ ᱱᱤᱭᱩᱡᱽ ᱯᱩᱨᱟᱹ ᱯᱷᱟᱭᱞᱟᱣ ᱮᱱᱟ᱾ ᱦᱟᱞᱟᱸᱠᱤ ᱜᱟᱛᱮ ᱠᱚ, ᱩᱱᱠᱤᱱᱟᱜ ᱧᱩᱛᱩᱢ ᱟᱨ ᱩᱱᱠᱤᱱᱟᱜ ᱟᱛᱳ ᱫᱚ ᱱᱤᱛ ᱦᱟᱹᱵᱤᱡ ᱛᱮ ᱜᱩᱯᱛᱱᱤᱭᱟᱹ ᱜᱮ ᱫᱚᱦᱚ ᱟᱠᱟᱱᱟ, ᱪᱮᱫᱟᱜ ᱥᱮ ᱱᱤᱛ ᱦᱟᱹᱵᱤᱡ ᱛᱮ ᱯᱷᱤᱞᱦᱟᱞ ᱫᱚ ᱵᱟᱱᱟ ᱦᱚᱲ ᱠᱤᱱ ᱡᱤᱣᱮᱫ ᱜᱮᱭᱟ᱾ ᱩᱱᱤ ᱡᱟᱦᱟᱸ ᱟᱨᱳᱯᱤ ᱵᱚᱱ ᱢᱮᱱ ᱫᱟᱲᱮᱭᱟᱭᱟ, ᱩᱱᱤ ᱦᱚᱸ ᱱᱤᱛᱚᱜ ᱠᱚ ᱥᱟᱵ ᱪᱩᱠᱟᱹᱣ ᱟᱠᱟᱫᱮᱭᱟ᱾ ᱟᱨ ᱩᱱᱤ ᱨᱮᱱ ᱡᱟᱦᱟᱸᱭ ᱡᱟᱶᱟᱭ ᱛᱟᱦᱮᱸ ᱞᱮᱱᱟ, ᱡᱟᱦᱟᱸ ᱫᱚ ᱥᱩᱱᱩᱢ ᱠᱚ ᱫᱩᱞ ᱟᱫᱮ ᱛᱟᱦᱮᱱᱟ, ᱩᱱᱤ ᱱᱤᱛᱚᱜ ᱦᱚᱥᱯᱤᱴᱟᱞ ᱨᱮ ᱢᱮᱱ ᱫᱟᱲᱮᱭᱟᱜᱼᱟ ᱵᱚᱱ ᱡᱤᱱᱫᱮᱜᱤ ᱟᱨ ᱢᱚᱛ ᱠᱮ ᱵᱤᱪ ᱨᱮ, ᱢᱚᱛᱞᱚᱵ, ᱛᱟᱯᱟᱢ ᱠᱟᱱᱟᱭ ᱱᱤᱛᱚᱜ ᱫᱚ᱾ ᱟᱨ ᱱᱚᱰᱮ ᱡᱤᱣᱮᱫᱚᱜᱼᱟᱭ, ᱢᱚᱛᱞᱚᱵ ᱵᱮᱥ ᱨᱩᱣᱟᱹᱲᱚᱜᱼᱟᱭ ᱥᱮ ᱵᱟᱭ ᱵᱮᱥ ᱨᱩᱣᱟᱹᱲᱚᱜᱼᱟ, ᱱᱚᱣᱟ ᱨᱮᱱᱟᱜ ᱫᱚ ᱱᱤᱛ ᱦᱟᱹᱵᱤᱡ ᱛᱮ ᱜᱟᱨᱮᱱᱴᱤ ᱵᱟᱹᱱᱩᱜᱼᱟ᱾ ᱞᱮᱠᱤᱱ ᱪᱚᱴ ᱨᱮ ᱩᱱᱤ ᱪᱟᱸᱫᱚ ᱫᱟᱭᱟ ᱛᱮ ᱟᱜᱟᱨ ᱮ ᱵᱮᱥ ᱞᱮᱱᱠᱷᱟᱱ ᱜᱮ ᱡᱟᱫᱟ ᱢᱚᱡᱽ ᱛᱟᱦᱮᱱᱟ, ᱪᱮᱫᱟᱜ ᱥᱮ ᱢᱤᱫᱴᱮᱡ ᱚᱱᱠᱟᱱᱤᱡ ᱜᱚᱜᱚ ᱡᱟᱦᱟᱸ ᱫᱚ ᱥᱤᱨᱯ ᱟᱡ ᱨᱮᱱ ᱢᱤᱫᱴᱮᱡ ᱠᱚᱲᱟ ᱜᱮ ᱢᱮᱱᱟᱭᱟ ᱟᱨ ᱟᱡ ᱨᱮᱱ ᱥᱤᱨᱯ ᱵᱟᱨᱭᱟ ᱠᱩᱲᱤ ᱜᱤᱫᱽᱨᱟᱹ ᱡᱟᱦᱟᱸᱭ ᱫᱚ ᱡᱟᱶᱟᱭ ᱪᱩᱠᱟᱹᱣ ᱟᱠᱟᱫ ᱠᱤᱱᱟ ᱟᱨ ᱩᱱᱤ ᱨᱮᱱ ᱚᱠᱚᱭ ᱜᱮ ᱥᱟᱦᱟᱨᱟ ᱵᱟᱹᱱᱩᱜ ᱠᱚᱣᱟ᱾ ᱛᱚ ᱩᱱᱤ ᱨᱮᱱ ᱥᱟᱦᱟᱨᱟ ᱵᱮᱱᱟᱣ ᱞᱟᱹᱜᱤᱫ ᱛᱮ ᱩᱱᱤ ᱫᱚ ᱡᱤᱣᱮᱫ ᱞᱮᱱᱠᱷᱟᱱ ᱜᱮ ᱡᱟᱫᱟ, ᱵᱮᱥ ᱞᱮᱱᱠᱷᱟᱱ ᱜᱮ ᱡᱟᱫᱟ ᱢᱚᱡᱽ ᱛᱟᱦᱮᱸ ᱠᱚᱜᱼᱟ᱾ ᱞᱮᱠᱤᱱ ᱜᱟᱛᱮ ᱠᱚ, ᱡᱟᱵ ᱩᱱᱤ ᱱᱚᱝᱠᱟᱱᱟᱜ ᱜᱷᱟᱴᱱᱟ ᱨᱮᱱᱟᱜ ᱟᱧᱡᱟᱢ ᱮ ᱮᱢᱟᱣᱫᱟ, ᱛᱚ ᱛᱚ ᱚᱠᱚᱭ ᱦᱚᱸ ᱵᱟᱠᱚ ᱵᱟᱲᱟᱭ ᱠᱟᱱ ᱛᱟᱦᱮᱱᱟ ᱩᱱ ᱥᱚᱢᱚᱭ ᱨᱮ᱾ ᱩᱱᱤ ᱡᱟᱦᱟᱸ ᱜᱚᱜᱚᱭ ᱛᱟᱦᱮᱸ ᱞᱮᱱᱟ, ᱩᱱᱤ ᱫᱚ ᱛᱷᱚᱲᱟ ᱳᱞᱰ ᱮᱡᱽ ᱜᱮᱭᱟᱭ, ᱵᱩᱰᱷᱤ ᱧᱚᱜ ᱜᱮᱭᱟᱭ, ᱛᱚ ᱩᱱᱤ ᱫᱚ ᱡᱚᱞᱫᱤ ᱡᱟᱹᱯᱤᱫ ᱠᱮᱫᱟᱭ᱾ ᱞᱮᱠᱤᱱ ᱡᱟᱵ ᱱᱚᱝᱠᱟᱱᱟᱜ ᱜᱷᱟᱴᱱᱟᱭ ᱧᱮᱞ ᱠᱮᱫᱟ, ᱛᱚ ᱧᱮᱞ ᱠᱟᱛᱮ ᱟᱹᱰᱤ ᱫᱩᱠᱷᱮ ᱵᱩᱡᱷᱟᱹᱣ ᱠᱮᱫᱟ᱾ ᱞᱮᱠᱤᱱ ᱡᱟᱦᱟᱸ ᱚᱱᱟ ᱟᱥᱯᱟᱥ ᱨᱮᱱ ᱦᱚᱲ ᱠᱚ ᱛᱟᱦᱮᱸ ᱞᱮᱱᱟ, ᱩᱱᱤ ᱨᱮᱱ ᱡᱟᱦᱟᱸ ᱥᱩᱱᱩᱢ ᱫᱩᱞᱤ, ᱡᱟᱦᱟᱸ ᱩᱱᱤ ᱵᱟᱹᱦᱩ ᱠᱩᱲᱤ ᱛᱟᱦᱮᱸ ᱞᱮᱱᱟ, ᱩᱱᱤ ᱫᱚᱠᱚ ᱥᱟᱵ ᱪᱩᱠᱟᱹᱣ ᱠᱟᱫᱮᱭᱟ᱾ ᱟᱨ ᱥᱟᱵ ᱠᱟᱛᱮ ᱯᱩᱞᱤᱥ ᱩᱱᱤ ᱫᱚᱠᱚ ᱱᱤᱛᱚᱜ ᱤᱫᱤ ᱪᱩᱠᱟᱹᱣ ᱠᱟᱫᱮᱭᱟ ᱠᱚ ᱜᱟᱛᱮ ᱠᱚ᱾ ᱜᱟᱛᱮ ᱠᱚ, ᱛᱤᱦᱤᱧ ᱱᱚᱣᱟ ᱜᱷᱟᱴᱱᱟ ᱫᱚ ᱥᱤᱨᱤᱯ ᱟᱵᱚᱣᱟᱜ ᱡᱷᱟᱲᱠᱷᱚᱸᱰ ᱨᱮᱱᱟᱜ ᱜᱷᱟᱴᱱᱟ ᱠᱟᱱᱟ, ᱞᱮᱠᱤᱱ ᱱᱚᱝᱠᱟᱱᱟᱜ ᱜᱷᱟᱴᱱᱟ ᱟᱨᱦᱚᱸ ᱢᱤᱫᱴᱮᱡ ᱡᱟᱭᱜᱟ ᱨᱮ ᱜᱷᱟᱴᱟᱣ ᱪᱩᱠᱟᱹᱣ ᱠᱟᱱᱟ᱾ ᱟᱨ ᱱᱚᱣᱟ ᱫᱚ ᱵᱤᱦᱟᱨ ᱨᱮᱱᱟᱜ ᱢᱤᱫᱴᱮᱡ ᱡᱟᱭᱜᱟ ᱨᱮ ᱱᱚᱝᱠᱟᱱᱟᱜ ᱜᱷᱟᱴᱱᱟ ᱜᱷᱟᱴᱟᱣ ᱪᱩᱠᱟᱹᱣ ᱠᱟᱱᱟ᱾ ᱟᱨ ᱯᱟᱛᱟ ᱵᱟᱹᱱᱩᱜᱼᱟ ᱠᱤ ᱱᱩᱭ ᱫᱚ ᱚᱱᱟ ᱜᱷᱟᱴᱱᱟ ᱠᱷᱚᱱ ᱜᱮ ᱱᱩᱭ ᱢᱚᱛᱞᱚᱵ ᱤᱱᱥᱯᱟᱭᱨᱮᱥᱚᱱ ᱮ ᱧᱟᱢ ᱠᱮᱫᱟ, ᱚᱱᱟ ᱜᱷᱟᱴᱱᱟ ᱠᱷᱚᱱ ᱜᱮ ᱱᱩᱭ ᱢᱳᱴᱤᱵᱷᱮᱥᱚᱱ ᱮ ᱧᱟᱢ ᱠᱮᱫᱟ ᱥᱮ ᱪᱮᱫ ᱞᱮᱠᱟ? ᱱᱚᱝᱠᱟᱱᱟᱜ ᱜᱷᱟᱴᱱᱟ ᱟᱨ ᱢᱤᱫᱴᱮᱡ ᱤᱭᱩᱯᱤ ᱨᱮ ᱦᱩᱭ ᱞᱮᱱᱟ, ᱟᱨ ᱚᱱᱟ ᱜᱷᱟᱴᱱᱟ ᱜᱮ ᱛᱤᱦᱤᱧ ᱟᱵᱚᱣᱟᱜ ᱡᱷᱟᱲᱠᱷᱚᱸᱰ ᱨᱮ ᱨᱤᱯᱤᱴ ᱪᱩᱠᱟᱹᱣ ᱠᱟᱱᱟ᱾ ᱵᱩᱡᱷᱟᱹᱣ ᱫᱟᱲᱮᱭᱟᱜ ᱵᱚᱱ ᱜᱟᱛᱮ ᱠᱚ ᱠᱤ ᱛᱤᱱᱟᱹᱜ ᱫᱩᱠ ᱨᱮᱱᱟᱜ ᱠᱟᱛᱷᱟ᱾ ᱛᱤᱦᱤᱧ ᱜᱷᱟᱴᱱᱟ ᱦᱩᱭᱩᱜ ᱠᱟᱱᱟ, ᱟᱭᱢᱟ ᱞᱮᱠᱟᱱᱟᱜ ᱜᱷᱟᱴᱱᱟ ᱦᱩᱭᱩᱜ ᱠᱟᱱᱟ, ᱟᱨ ᱱᱚᱣᱟ ᱜᱷᱟᱴᱱᱟ ᱧᱮᱞ ᱠᱟᱛᱮ ᱦᱚᱲ ᱪᱤᱠ ᱪᱟᱹᱦᱤ ᱠᱤ ᱱᱚᱝᱠᱟᱱᱟᱜ ᱜᱷᱟᱴᱱᱟ ᱤᱧ ᱫᱩᱵᱟᱨᱟ ᱭᱟ ᱛᱚ ᱱᱚᱝᱠᱟᱱᱟᱜ ᱜᱷᱟᱴᱱᱟ ᱚᱠᱚᱭ ᱦᱚᱸ ᱵᱟᱝ ᱜᱷᱟᱴᱟᱣ ᱪᱟᱹᱦᱤ, ᱞᱮᱠᱤᱱ ᱚᱱᱟ ᱜᱷᱟᱴᱱᱟ ᱜᱮ ᱵᱟᱨ ᱵᱟᱨ ᱠᱚ ᱨᱤᱯᱤᱴ ᱮᱫᱟ᱾ ᱪᱮᱫᱟᱜ ᱛᱤᱦᱤᱧ ᱡᱟᱦᱟᱸ ᱱᱤᱛᱚᱜ ᱟᱵᱚᱣᱟᱜ ᱫᱮᱥ ᱨᱮ ᱡᱮᱞᱮᱠᱟ ᱦᱩᱭᱩᱜ ᱠᱟᱱᱟ, ᱡᱟᱦᱟᱸ ᱠᱚᱲᱟ ᱜᱤᱫᱽᱨᱟᱹ ᱢᱮᱱᱟᱜ ᱠᱚᱣᱟ, ᱟᱭᱢᱟ ᱜᱟᱱ ᱠᱚᱲᱟ ᱜᱤᱫᱽᱨᱟᱹ ᱠᱚ ᱜᱚᱡ ᱪᱩᱠᱟᱹᱣ ᱟᱠᱟᱫ ᱠᱚᱣᱟ᱾ ᱦᱟᱞ ᱯᱷᱤᱞᱦᱟᱞ ᱨᱮ ᱟᱯᱮ ᱯᱮ ᱵᱟᱲᱟᱭ ᱞᱮᱫᱟ ᱠᱤ ᱢᱤᱫᱴᱮᱡ ᱡᱟᱦᱟᱸ ᱠᱚᱲᱟ ᱜᱤᱫᱽᱨᱟᱹ ᱛᱟᱦᱮᱸ ᱞᱮᱱᱟ, ᱱᱮᱵᱷᱤ ᱨᱮ ᱰᱤᱭᱩᱴᱤ ᱠᱟᱱ ᱛᱟᱦᱮᱱᱟᱭ, ᱟᱨ ᱡᱟᱵ ᱣᱟᱯᱟᱥ ᱮ ᱦᱮᱡ ᱮᱱᱟ ᱛᱚ ᱩᱱᱤ ᱨᱮᱱ ᱡᱟᱦᱟᱸ ᱩᱱᱤ ᱟᱡ ᱨᱮᱱ ᱵᱟᱹᱦᱩᱭ ᱛᱟᱦᱮᱸ ᱞᱮᱱᱟ, ᱩᱱᱤ ᱨᱮᱱ ᱢᱚᱛᱞᱚᱵ ᱵᱚᱭᱯᱷᱨᱮᱱᱰ ᱢᱤᱞᱟᱹᱣ ᱠᱟᱛᱮ ᱢᱤᱫᱴᱮᱡ ᱰᱨᱟᱢ ᱨᱮᱠᱤᱱ ᱜᱚᱡ ᱠᱟᱛᱮ ᱠᱤᱱ ᱥᱟᱢᱵᱟᱣ ᱠᱟᱫᱮ ᱛᱟᱦᱮᱱᱟ, ᱱᱚᱝᱠᱟᱱᱟᱜ ᱜᱷᱟᱴᱱᱟ ᱟᱸᱡᱚᱢ ᱞᱮᱱᱟ᱾ ᱟᱨ ᱟᱭᱢᱟ ᱜᱟᱱ ᱜᱷᱟᱴᱱᱟ, ᱛᱤᱱᱟᱹᱜ ᱜᱷᱟᱴᱱᱟᱧ ᱞᱟᱹᱭ ᱯᱮᱭᱟ, ᱱᱚᱣᱟ ᱠᱚ ᱜᱷᱟᱴᱱᱟ ᱧᱮᱞ ᱠᱟᱛᱮ ᱜᱮ ᱛᱤᱦᱤᱧ ᱟᱵᱚᱨᱮᱱ ᱡᱟᱦᱟᱸ ᱥᱟᱱᱛᱟᱞ ᱥᱚᱢᱟᱡᱽ ᱨᱮᱱ ᱵᱟᱹᱦᱩ ᱠᱩᱲᱤ ᱦᱚᱸ ᱢᱮᱱᱟᱜ ᱠᱚᱣᱟ, ᱩᱱᱠᱩ ᱦᱚᱸ ᱱᱚᱣᱟ ᱪᱤᱡᱽ ᱠᱚ ᱵᱩᱡᱷᱟᱹᱣ ᱪᱩᱠᱟᱹᱣ ᱟᱠᱟᱫᱼᱟ ᱠᱤ ᱱᱚᱝᱠᱟᱱᱟᱜ ᱜᱷᱟᱴᱱᱟ ᱫᱚ ᱜᱷᱟᱴᱟᱜ, ᱢᱚᱛᱞᱚᱵ ᱟᱵᱚ ᱦᱚᱸᱵᱚᱱ ᱠᱟᱹᱢᱤ ᱫᱟᱲᱮᱭᱟᱜ ᱜᱮᱭᱟ, ᱱᱚᱣᱟ ᱫᱚ ᱤᱧ ᱦᱚᱸᱧ ᱠᱟᱹᱢᱤ ᱫᱟᱲᱮᱭᱟᱜ ᱜᱮᱭᱟ, ᱱᱚᱣᱟ ᱫᱚ ᱤᱧ ᱞᱟᱹᱜᱤᱫ ᱦᱚᱸ ᱯᱚᱥᱤᱵᱚᱞ ᱢᱮᱱᱟᱜᱼᱟ᱾ ᱜᱟᱛᱮ ᱠᱚ, ᱛᱤᱦᱤᱧ ᱛᱤᱱᱟᱹᱜ ᱫᱩᱠ ᱨᱮᱱᱟᱜ ᱠᱟᱛᱷᱟ ᱠᱟᱱᱟ ᱠᱤ ᱱᱚᱝᱠᱟᱱᱟᱜ ᱜᱷᱟᱴᱱᱟ ᱢᱤᱫᱴᱮᱡ ᱚᱱᱠᱟᱱᱤᱡ ᱵᱟᱹᱦᱩ ᱠᱩᱲᱤ ᱡᱟᱦᱟᱸᱭ ᱴᱷᱮᱡ ᱚᱠᱚᱭ ᱦᱚᱸ ᱩᱢᱤᱫ ᱵᱟᱠᱚ ᱩᱢᱤᱫ ᱟᱠᱟᱫ ᱛᱟᱦᱮᱱᱟ, ᱢᱤᱫᱴᱮᱡ ᱱᱟᱭᱟ ᱜᱷᱟᱨ ᱥᱚᱝᱥᱟᱨ ᱵᱮᱱᱟᱣ ᱞᱟᱹᱜᱤᱫ ᱦᱮᱡ ᱞᱮᱱᱟ, ᱢᱤᱫᱴᱮᱡ ᱚᱱᱠᱟᱱᱟᱜ ᱯᱚᱨᱤᱵᱟᱨ ᱥᱟᱢᱵᱲᱟᱣ ᱞᱟᱹᱜᱤᱫ ᱦᱮᱡ ᱞᱮᱱᱟ, ᱞᱮᱠᱤᱱ ᱛᱤᱦᱤᱧ ᱚᱱᱟ ᱯᱚᱨᱤᱵᱟᱨ ᱨᱮᱱᱟᱜ ᱥᱟᱱᱟᱢ ᱠᱷᱩᱥᱤ ᱜᱮ ᱠᱷᱟᱛᱟᱢ ᱩᱛᱟᱹᱨ ᱠᱮᱫ ᱛᱟᱠᱚᱣᱟ᱾ ᱜᱟᱛᱮ ᱠᱚ, ᱱᱚᱣᱟ ᱫᱚ ᱥᱤᱨᱤᱯ ᱟᱜᱟᱨ ᱩᱱᱤ ᱞᱚᱞᱚ ᱥᱩᱱᱩᱢᱮ ᱫᱩᱞ ᱟᱫᱮᱭᱟ, ᱱᱚᱣᱟ ᱫᱚ ᱥᱤᱨᱤᱯ ᱩᱱᱤ ᱢᱚᱛᱚ ᱫᱚ ᱵᱟᱝ, ᱚᱱᱟ ᱨᱮᱱᱟᱜ ᱩᱱᱤᱭᱟᱜ ᱡᱟᱦᱟᱸ ᱵᱷᱚᱨᱚᱥᱟ ᱥᱮ ᱡᱟᱦᱟᱸ ᱫᱤᱥᱚᱢ ᱦᱚᱲ ᱥᱮ ᱟᱛᱳ ᱦᱚᱲᱟᱜ ᱡᱟᱦᱟᱸ ᱵᱷᱚᱨᱚᱥᱟ ᱛᱟᱦᱮᱸ ᱞᱮᱱᱟ, ᱥᱮ ᱱᱚᱣᱟ ᱫᱩᱱᱤᱭᱟᱹ ᱨᱮ ᱡᱟᱦᱟᱸ ᱛᱤᱱᱟᱹᱜ ᱦᱚᱲ ᱜᱮ ᱢᱮᱱᱟᱜ ᱠᱚᱣᱟ, ᱡᱟᱦᱟᱸ ᱫᱚ ᱢᱤᱫᱴᱮᱡ ᱟᱜᱟᱨ ᱞᱟᱲᱠᱟᱭ ᱛᱟᱦᱮᱱᱟ, ᱢᱚᱛᱞᱚᱵ ᱢᱤᱫᱴᱮᱡ ᱠᱚᱲᱟᱭ ᱛᱟᱦᱮᱱᱟ, ᱩᱱᱤ ᱟᱡ ᱨᱮᱱ ᱡᱟᱦᱟᱸ ᱵᱟᱹᱦᱩ ᱠᱩᱲᱤ ᱛᱟᱦᱮᱱᱟ, ᱩᱱᱤ ᱴᱷᱮᱱ ᱫᱚ ᱢᱮᱫ ᱡᱟᱹᱯᱤᱫ ᱠᱟᱛᱮ ᱵᱷᱚᱨᱚᱥᱟ ᱫᱟᱲᱮᱭᱟᱜᱼᱟᱭ᱾ ᱞᱮᱠᱤᱱ ᱱᱮᱛᱟᱨᱟᱜ ᱡᱟᱢᱟᱱᱟ ᱱᱚᱝᱠᱟ ᱵᱟᱹᱱᱩᱜᱼᱟ᱾ ᱱᱮᱛᱟᱨᱟᱜ ᱡᱟᱢᱟᱱᱟ ᱵᱚᱦᱚᱛ ᱪᱮᱧᱡᱽ ᱪᱩᱠᱟᱹᱣ ᱠᱟᱱᱟ᱾ ᱟᱨ ᱡᱟᱦᱟᱸᱭ ᱴᱷᱮᱡ ᱵᱷᱚᱨᱚᱥᱟ, ᱢᱚᱛᱞᱚᱵ ᱠᱷᱩᱫ ᱟᱯᱱᱟ ᱯᱮᱨ ᱢᱮ ᱠᱩᱞᱦᱟᱲᱤ ᱢᱟᱨᱱᱮ ᱠᱮ ᱵᱟᱨᱟᱵᱟᱨ, ᱱᱚᱣᱟ ᱥᱚᱪ ᱫᱟᱲᱮᱭᱟᱜᱼᱟ ᱵᱚᱱ᱾ ᱛᱚ ᱛᱤᱦᱤᱧᱟᱜ ᱱᱚᱣᱟ ᱵᱷᱤᱰᱤᱭᱳ ᱟᱹᱰᱤ ᱫᱩᱠ ᱠᱮ ᱥᱟᱛ ᱤᱧ ᱞᱟᱹᱭ ᱟᱵᱚᱱ ᱠᱟᱱᱟ ᱠᱤ ᱱᱚᱣᱟ ᱜᱷᱚᱴᱱᱟ ᱫᱚ ᱟᱵᱚᱣᱟᱜ ᱡᱷᱟᱲᱠᱷᱚᱸᱰ ᱨᱮᱱᱟᱜ ᱜᱷᱚᱴᱱᱟ ᱠᱟᱱ ᱜᱮᱭᱟ᱾ ᱦᱟᱞᱟᱸᱠᱤ ᱱᱚᱣᱟ ᱡᱟᱵ ᱵᱷᱤᱰᱤᱭᱳ ᱦᱟᱸᱜ ᱯᱩᱨᱟᱹ ᱠᱮ ᱯᱩᱨᱟᱹ ᱵᱷᱟᱭᱨᱟᱞ ᱞᱮᱱᱠᱷᱟᱱ ᱟᱨ ᱦᱟᱸᱜ ᱱᱚᱣᱟ ᱨᱮᱱᱟᱜ ᱵᱷᱤᱰᱤᱭᱳ ᱠᱞᱤᱯ ᱥᱳᱥᱟᱞ ᱢᱤᱰᱤᱭᱟ ᱨᱮ ᱦᱮᱡ ᱞᱮᱱᱠᱷᱟᱱ ᱟᱯᱮ ᱦᱚᱸ ᱡᱟᱹᱨᱩᱲ ᱤᱧ ᱩᱫᱩᱜ ᱟᱯᱮᱭᱟ ᱦᱟᱸᱜ᱾ ᱟᱨ ᱜᱟᱛᱮ ᱠᱚ, ᱤᱭᱩᱴᱩᱵᱽ ᱨᱮᱱᱟᱜ ᱡᱟᱦᱟᱸ ᱯᱚᱞᱤᱥᱤ ᱢᱮᱱᱟᱜᱼᱟ, ᱚᱱᱟ ᱯᱚᱞᱤᱥᱤ ᱠᱮ ᱛᱟᱦᱟᱛ ᱚᱱᱟ ᱵᱷᱤᱰᱤᱭᱳ ᱚᱱᱠᱟ ᱧᱮᱞᱚᱜ ᱠᱟᱱ ᱛᱟᱦᱮᱱᱟ ᱡᱟᱦᱟᱸ ᱫᱚ ᱵᱟᱹᱧ ᱩᱫᱩᱜ ᱫᱟᱲᱮᱭᱟᱯᱮᱭᱟ᱾ ᱞᱮᱠᱤᱱ ᱠᱳᱭ ᱵᱟᱛ ᱵᱟᱹᱱᱩᱜᱼᱟ, ᱥᱳᱥᱟᱞ ᱢᱤᱰᱤᱭᱟ ᱯᱷᱮᱥᱵᱩᱠ ᱨᱮᱫᱚ ᱡᱟᱹᱨᱩᱲ ᱦᱤᱡᱩᱜ ᱜᱮᱭᱟ᱾ ᱟᱨ ᱤᱱᱯᱷᱮᱠᱴ ᱤᱧᱟᱹᱜ ᱯᱷᱮᱥᱵᱩᱠ ᱨᱮᱦᱚᱸ ᱡᱟᱹᱨᱩᱲ ᱟᱜᱟᱨ ᱤᱧ ᱰᱟᱞᱟᱣ ᱜᱮᱭᱟ ᱦᱟᱸᱜ, ᱟᱯᱮ ᱧᱮᱞ ᱛᱟᱵᱚᱱ ᱯᱮ᱾ ᱛᱚ ᱛᱤᱦᱤᱧᱟᱜ ᱱᱚᱣᱟ ᱵᱷᱤᱰᱤᱭᱳ ᱪᱮᱫ ᱞᱮᱠᱟ ᱯᱮ ᱵᱩᱡᱷᱟᱹᱣ ᱠᱮᱫ ᱛᱟᱵᱚᱱᱟ, ᱠᱚᱢᱮᱱᱴ ᱥᱮᱠᱥᱚᱱ ᱨᱮ ᱠᱚᱢᱮᱱᱴ ᱠᱟᱛᱮ ᱞᱟᱹᱭ ᱛᱟᱵᱚᱱ ᱯᱮ᱾ ᱟᱨ ᱱᱚᱝᱠᱟ ᱜᱮ ᱥᱟᱱᱛᱷᱟᱞᱤ ᱨᱮᱱᱟᱜ ᱢᱚᱡᱽ ᱢᱚᱡᱽ ᱤᱱᱴᱟᱨᱮᱥᱴᱤᱝ ᱟᱨ ᱫᱷᱟᱢᱟᱠᱮᱫᱟᱨ ᱵᱷᱤᱰᱤᱭᱳ ᱧᱮᱞ ᱞᱟᱹᱜᱤᱫ ᱛᱮ ᱟᱵᱚᱣᱟᱜ ᱟᱯᱱᱟᱨᱟᱜ ᱪᱮᱱᱮᱞ ᱨᱟᱡᱮᱥ ᱥᱚᱨᱮᱱ ᱚᱯᱷᱤᱥᱤᱭᱟᱞ ᱤᱭᱩᱴᱩᱵᱽ ᱪᱮᱱᱮᱞ ᱡᱟᱹᱨᱩᱲ ᱥᱟᱵᱥᱠᱨᱟᱭᱤᱵ ᱛᱟᱵᱚᱱ ᱯᱮ᱾ ᱱᱚᱰᱮ ᱥᱟᱱᱛᱷᱟᱞᱤ ᱤᱱᱰᱟᱥᱴᱨᱤ ᱵᱚᱱ ᱢᱮᱱ ᱫᱟᱲᱮᱭᱟᱜᱼᱟ, ᱥᱟᱱᱛᱷᱟᱞᱤ ᱜᱟᱱᱟ ᱵᱚᱱ ᱢᱮᱱ ᱫᱟᱲᱮᱭᱟᱜᱼᱟ, ᱥᱮ ᱟᱭᱢᱟ ᱜᱟᱱ ᱚᱱᱠᱟᱱᱟᱜ ᱭᱳᱡᱽᱱᱟ ᱠᱮ ᱨᱤᱞᱮᱴᱮᱰ ᱡᱟᱦᱟᱸ ᱫᱚ ᱟᱵᱚᱣᱟᱜ ᱥᱟᱱᱛᱷᱟᱞ ᱥᱚᱢᱟᱡᱽ ᱢᱤᱫᱴᱮᱡ ᱜᱨᱳ ᱟᱯ ᱥᱮᱫ ᱤᱫᱤ ᱫᱟᱲᱮᱭᱟᱜᱼᱟ, ᱜᱨᱳ ᱥᱮᱫ ᱤᱫᱤ ᱫᱟᱲᱮᱭᱟᱜᱼᱟ, ᱭᱟ ᱛᱚ ᱢᱤᱫᱴᱮᱡ ᱱᱮᱠᱥᱴ ᱞᱮᱵᱮᱞ ᱥᱮᱫ ᱤᱫᱤ ᱫᱟᱲᱮᱭᱟᱜᱼᱟ, ᱱᱚᱣᱟ ᱤᱫᱤ ᱠᱟᱛᱮ ᱟᱭᱢᱟ ᱜᱟᱱ ᱡᱟᱱᱠᱟᱨᱤ ᱟᱵᱚᱣᱟᱜ ᱪᱮᱱᱮᱞ ᱨᱮ ᱢᱮᱱᱟᱜ ᱛᱟᱵᱚᱱᱟ᱾ ᱛᱚ ᱛᱤᱦᱤᱧᱟᱜ ᱱᱚᱣᱟ ᱵᱷᱤᱰᱤᱭᱳ ᱪᱮᱫ ᱞᱮᱠᱟ ᱯᱮ ᱵᱩᱡᱷᱟᱹᱣ ᱠᱮᱫ ᱛᱟᱵᱚᱱᱟ, ᱠᱚᱢᱮᱱᱴ ᱥᱮᱠᱥᱚᱱ ᱨᱮ ᱠᱚᱢᱮᱱᱴ ᱠᱟᱛᱮ ᱯᱷᱴᱟᱯᱷᱴ ᱞᱟᱹᱭ ᱛᱟᱵᱚᱱ ᱯᱮ᱾ ᱟᱨ ᱵᱚᱱ ᱧᱟᱯᱟᱢ ᱠᱟᱱᱟ ᱟᱨ ᱢᱤᱫᱴᱮᱡ ᱱᱚᱝᱠᱟ ᱜᱮ ᱤᱱᱴᱟᱨᱮᱥᱴᱤᱝ ᱟᱨ ᱫᱷᱟᱢᱟᱠᱮᱫᱟᱨ ᱟᱨ ᱰᱚᱠᱩᱢᱮᱱᱴᱟᱨᱤ ᱵᱷᱤᱰᱤᱭᱳ ᱨᱮ᱾ ᱢᱟ ᱮᱱᱠᱷᱟᱱ ᱡᱚᱦᱟᱨ᱾